ᱥᱟᱱᱟᱢ ᱠᱚ ᱡᱚᱦᱟᱨ ᱜᱮ, ᱥᱟᱹᱜᱩᱱ ᱫᱟᱨᱟᱢᱮᱫ ᱯᱮᱭᱟᱹᱧ ᱥᱟᱱᱛᱷᱟᱞᱤ ᱢᱤᱰᱤᱭᱟ ᱚᱯᱷᱤᱥᱤᱭᱟᱞ ᱛᱮ, ᱤᱧ ᱜᱮ ᱴᱷᱟᱹᱠᱨᱟᱹ ᱥᱚᱨᱮᱱ᱾ ᱛᱮᱦᱮᱧᱟᱜ ᱵᱷᱤᱰᱤᱭᱳ ᱫᱚᱧ ᱟᱸᱡᱚᱢ ᱟᱵᱚᱱᱟ ᱢᱤᱫᱴᱟᱝ ᱟᱹᱰᱤ ᱱᱟᱯᱟᱭ ᱥᱟᱱᱛᱟᱲᱤ ᱚᱱᱚᱬᱦᱮ᱾ ᱱᱚᱣᱟ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱪᱤᱠᱟᱹᱭᱟᱹᱧ ᱤᱫᱤ ᱨᱩᱣᱟᱹᱲ ᱢᱮ᱾ ᱛᱚ ᱵᱟᱝ ᱵᱤᱞᱚᱢ ᱟᱛᱮ ᱪᱚᱞ ᱛᱚ ᱠᱷᱟᱱ ᱵᱚᱱ ᱮᱛᱚᱦᱚᱵ ᱞᱮᱜᱮ᱾ ᱟᱢ ᱢᱟᱠᱚ ᱡᱟᱶᱟᱭᱮᱫ ᱢᱮ ᱢᱚᱱᱮᱢ ᱜᱚᱴᱟ ᱠᱮᱜᱼᱟ, ᱟᱢ ᱢᱟᱠᱚ ᱡᱟᱶᱟᱭᱮᱫ ᱢᱮ ᱢᱚᱱᱮᱢ ᱜᱚᱴᱟ ᱠᱮᱜᱼᱟ, ᱪᱤᱠᱟᱹᱧ ᱱᱚᱣᱟ ᱨᱩᱯᱟᱹ ᱢᱩᱫᱟᱹᱢ ᱤᱫᱤ ᱨᱩᱣᱟᱹᱲ ᱢᱮ, ᱪᱤᱠᱟᱹᱧ ᱱᱚᱣᱟ ᱨᱩᱯᱟᱹ ᱢᱩᱫᱟᱹᱢ ᱤᱫᱤ ᱨᱩᱣᱟᱹᱲ ᱢᱮ᱾ ᱪᱷᱟᱛᱟ ᱫᱟᱨᱮᱢ ᱧᱟᱢᱟᱱᱟ ᱡᱤᱣᱤᱢ ᱡᱤᱭᱟᱹᱲ ᱠᱮᱜᱼᱟ, ᱪᱷᱟᱛᱟ ᱫᱟᱨᱮᱢ ᱧᱟᱢᱟᱱᱟ ᱡᱤᱣᱤᱢ ᱡᱤᱭᱟᱹᱲ ᱠᱮᱜᱼᱟ, ᱪᱤᱠᱟᱹᱧ ᱱᱚᱣᱟ ᱥᱟᱠᱚᱢ ᱪᱩᱲᱤ ᱤᱫᱤ ᱨᱩᱣᱟᱹᱲ ᱢᱮ, ᱪᱤᱠᱟᱹᱧ ᱱᱚᱣᱟ ᱥᱟᱠᱚᱢ ᱪᱩᱲᱤ ᱤᱫᱤ ᱨᱩᱣᱟᱹᱲ ᱢᱮ᱾ ᱜᱟᱛᱮ ᱥᱟᱶᱮᱢ ᱫᱩᱲᱩᱵ ᱮᱱᱟ ᱧᱮᱯᱮᱞᱮᱢ ᱵᱟᱹᱜᱤ ᱠᱮᱜᱼᱟ, ᱜᱟᱛᱮ ᱥᱟᱶᱮᱢ ᱫᱩᱲᱩᱵ ᱮᱱᱟ ᱧᱮᱯᱮᱞᱮᱢ ᱵᱟᱹᱜᱤ ᱠᱮᱜᱼᱟ, ᱪᱤᱠᱟᱹᱧ ᱱᱚᱣᱟ ᱯᱷᱳᱴᱳ ᱢᱚᱦᱚᱨ ᱤᱫᱤ ᱨᱩᱣᱟᱹᱲ ᱢᱮ, ᱪᱤᱠᱟᱹᱧ ᱱᱚᱣᱟ ᱯᱷᱳᱴᱳ ᱢᱚᱦᱚᱨ ᱤᱫᱤ ᱨᱩᱣᱟᱹᱲ ᱢᱮ᱾ ᱛᱟᱦᱮᱸᱭᱮᱱᱟᱭ ᱩᱥᱟᱹᱫ ᱟᱹᱲᱤᱥ ᱨᱚᱯᱚᱲᱮᱢ ᱵᱟᱹᱜᱤ ᱠᱮᱜᱼᱟ, ᱛᱟᱦᱮᱸᱭᱮᱱᱟᱭ ᱩᱥᱟᱹᱫ ᱟᱹᱲᱤᱥ ᱨᱚᱯᱚᱲᱮᱢ ᱵᱟᱹᱜᱤ ᱠᱮᱜᱼᱟ, ᱪᱤᱠᱟᱹᱧ ᱱᱚᱣᱟ ᱪᱤᱴᱷᱤ ᱥᱟᱠᱟᱢ ᱤᱫᱤ ᱨᱩᱣᱟᱹᱲ ᱢᱮ, ᱪᱤᱠᱟᱹᱧ ᱱᱚᱣᱟ ᱪᱤᱴᱷᱤ ᱥᱟᱠᱟᱢ ᱤᱫᱤ ᱨᱩᱣᱟᱹᱲ ᱢᱮ᱾ ᱟᱢᱟᱜ ᱤᱧᱟᱹᱜ ᱥᱟᱹᱨᱤ ᱥᱟᱹᱜᱟᱹᱭ ᱱᱮᱰᱟᱢ ᱵᱮᱱᱟᱣ ᱠᱮᱜᱼᱟ, ᱟᱢᱟᱜ ᱤᱧᱟᱹᱜ ᱥᱟᱹᱨᱤ ᱥᱟᱹᱜᱟᱹᱭ ᱱᱮᱰᱟᱢ ᱵᱮᱱᱟᱣ ᱠᱮᱜᱼᱟ, ᱪᱤᱠᱟᱹᱧ ᱱᱚᱣᱟ ᱥᱤᱵᱤᱞ ᱫᱩᱞᱟᱹᱲ ᱤᱫᱤ ᱨᱩᱣᱟᱹᱲ ᱢᱮ, ᱪᱤᱠᱟᱹᱧ ᱱᱚᱣᱟ ᱥᱤᱵᱤᱞ ᱫᱩᱞᱟᱹᱲ ᱤᱫᱤ ᱨᱩᱣᱟᱹᱲ ᱢᱮ᱾ ᱛᱚ ᱟᱥᱟᱭᱮᱫ ᱟᱹᱧ ᱛᱮᱦᱮᱧᱟᱜ ᱵᱷᱤᱰᱤᱭᱳ ᱯᱮ ᱠᱩᱥᱤᱭᱟᱜᱼᱟ, ᱛᱚ ᱞᱟᱭᱤᱠ ᱯᱮ ᱛᱟᱵᱚᱱ ᱟᱨ ᱜᱟᱛᱮ ᱠᱚᱴᱷᱮᱱ ᱥᱮᱭᱟᱨ ᱯᱮ᱾ ᱟᱜᱟᱨ ᱯᱟᱦᱞᱤ ᱵᱟᱨ ᱱᱚᱣᱟ ᱪᱮᱱᱮᱞ ᱵᱚᱱ ᱦᱮᱡ ᱟᱠᱟᱱᱟ, ᱮᱱᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱯᱨᱮᱥ ᱛᱟᱨᱟ ᱠᱟᱜ ᱢᱮ᱾ ᱟᱨ ᱡᱟᱦᱟᱱᱟᱜ ᱠᱚᱢᱮᱱᱴ ᱠᱚᱨᱮᱱᱟᱜ ᱢᱮᱱᱟᱜᱼᱟ, ᱠᱚᱢᱮᱱᱴ ᱵᱚᱠᱥ ᱨᱮ ᱥᱮᱱ ᱠᱟᱛᱮ ᱡᱟᱹᱨᱩᱲ ᱞᱟᱹᱭ ᱛᱟᱵᱚᱱ ᱯᱮ᱾ ᱛᱚ ᱛᱮᱦᱮᱧᱟᱜ ᱫᱚ ᱤᱱᱠᱟᱹ ᱜᱮ, ᱱᱮᱠᱥᱴ ᱵᱷᱤᱰᱤᱭᱳ ᱧᱮᱞ ᱞᱟᱹᱜᱤᱫ ᱟᱯᱮ ᱛᱟᱺᱜᱤ ᱨᱮᱯᱮ ᱛᱟᱦᱮᱱᱟ᱾ ᱢᱟ ᱮᱱᱠᱷᱟᱱ ᱡᱚᱦᱟᱨ ᱜᱮ᱾